ᱛᱚ ᱛᱮᱦᱮᱧᱟᱜ ᱵᱷᱤᱰᱤᱭᱳ ᱫᱚ ᱠᱷᱟᱥ ᱠᱟᱨ ᱠᱩᱲᱤ ᱜᱤᱫᱽᱨᱟᱹ ᱦᱚᱸ ᱟᱨ ᱠᱚᱲᱟ ᱜᱤᱫᱽᱨᱟᱹ ᱠᱚ ᱞᱟᱹᱜᱤᱫ ᱠᱟᱱᱟ᱾ ᱪᱮᱫᱟᱜ ᱥᱮ ᱱᱮᱛᱟᱨ ᱠᱩᱲᱤ ᱦᱚᱲ ᱡᱟᱹᱥᱛᱤ ᱥᱠᱩᱞ ᱨᱮ ᱯᱟᱲᱦᱟᱜ ᱛᱩᱞᱩᱡ ᱢᱤᱫᱴᱮᱱ ᱵᱚᱭᱯᱷᱨᱮᱱᱰ ᱥᱟᱶᱛᱮ ᱟᱹᱰᱤ ᱠᱟᱡᱟᱠ ᱠᱚ ᱫᱩᱞᱟᱹᱲ ᱮᱫᱟ, ᱥᱮ ᱠᱚᱲᱟ ᱦᱚᱲ ᱦᱚᱸ ᱚᱱᱠᱟ ᱜᱮ ᱯᱟᱲᱦᱟᱜ ᱯᱟᱲᱦᱟᱜ ᱛᱩᱞᱩᱡ ᱜᱮ, ᱟᱨ ᱩᱱᱠᱩ ᱫᱩᱞᱟᱹᱲ ᱫᱟᱠᱚ ᱟᱹᱰᱤ ᱡᱟᱹᱥᱛᱤ᱾ ᱛᱚ ᱡᱟᱦᱟᱸ ᱱᱚᱰᱮ ᱵᱷᱤᱰᱤᱭᱳ ᱯᱮ ᱧᱮᱞ ᱠᱮᱫᱟ ᱞᱟᱦᱟ ᱥᱮᱫ, ᱱᱩᱠᱤᱱ ᱦᱚᱸ ᱱᱚᱝᱠᱟ ᱜᱮ, ᱱᱩᱭ ᱠᱩᱲᱤ ᱫᱚ ᱟᱡ ᱨᱮᱱ ᱵᱚᱭᱯᱷᱨᱮᱱᱰ ᱜᱮ ᱛᱟᱦᱮᱸ ᱠᱟᱱᱟ, ᱟᱨ ᱥᱠᱩᱞ ᱠᱷᱚᱱ ᱠᱤᱪᱷᱩ ᱨᱩᱣᱟᱹᱲ ᱥᱚᱢᱚᱭ ᱚᱱᱛᱮ ᱨᱮᱠᱤᱱ ᱧᱟᱯᱟᱢ ᱠᱟᱱ ᱛᱟᱦᱮᱱᱟ, ᱟᱨ ᱧᱟᱯᱟᱢ ᱠᱟᱛᱮ ᱜᱮ ᱟᱛᱳ ᱨᱮᱱ ᱦᱚᱲ ᱠᱚ ᱧᱟᱢ ᱠᱮᱫ ᱠᱤᱱᱟ, ᱟᱨ ᱧᱟᱢ ᱠᱟᱛᱮ ᱠᱚ ᱱᱚᱜᱼᱚ ᱱᱚᱝᱠᱟ ᱠᱚ ᱫᱟᱞᱮᱫ ᱠᱤᱱᱟ ᱠᱚ, ᱪᱤᱠᱟᱹᱭᱮᱫ ᱠᱤᱱᱟ ᱠᱚ᱾ ᱛᱚ ᱠᱚᱲᱟ ᱜᱤᱫᱽᱨᱟᱹ ᱴᱷᱮᱱ ᱦᱚᱸ ᱱᱤᱭᱟᱹ ᱜᱤᱧ ᱢᱮᱱᱟ, ᱥᱠᱩᱞ ᱰᱨᱮᱥ ᱠᱟᱛᱮ ᱫᱚ ᱠᱩᱲᱤ ᱜᱤᱫᱽᱨᱟᱹ ᱫᱚ ᱟᱞᱚᱯᱮ ᱵᱟᱹᱲᱤᱡ ᱠᱚᱣᱟ, ᱥᱮ ᱠᱩᱲᱤ ᱦᱚᱲ ᱦᱚᱸ ᱱᱚᱝᱠᱟ ᱫᱩ ᱱᱚᱢᱵᱚᱨ ᱫᱚ ᱥᱠᱩᱞ ᱰᱨᱮᱥ ᱦᱚᱨᱚᱜ ᱠᱟᱛᱮ ᱫᱚ ᱟᱞᱚᱯᱮ ᱠᱟᱹᱢᱤᱭᱟ᱾ ᱪᱮᱫᱟᱜ ᱥᱮ ᱢᱤᱫᱴᱮᱱ ᱤᱡᱽᱡᱚᱛ ᱨᱮᱭᱟᱜ ᱥᱟᱣᱟᱞ ᱠᱟᱱᱟ ᱥᱠᱩᱞ ᱰᱨᱮᱥ ᱫᱚ᱾ ᱟᱢ ᱥᱠᱩᱞ ᱰᱨᱮᱥ ᱠᱟᱛᱮᱢ ᱦᱚᱨᱚᱜᱟ, ᱥᱚᱸᱜᱮ ᱛᱮ ᱟᱢ ᱢᱟᱢ ᱵᱚᱫᱱᱟᱢᱚᱜ ᱠᱟᱱ ᱜᱮ, ᱟᱨ ᱥᱚᱸᱜᱮ ᱛᱮ ᱟᱢ ᱜᱚᱜᱚ ᱵᱟᱵᱟ ᱦᱚᱸᱢ ᱵᱚᱫᱱᱟᱢᱮᱫ ᱠᱤᱱᱟ, ᱟᱨ ᱥᱚᱸᱜᱮ ᱛᱮ ᱢᱟᱦᱟᱥᱚᱭ ᱠᱚ ᱥᱮ ᱡᱟᱦᱟᱸᱭ ᱠᱚᱜᱮ ᱤᱱᱟᱹᱜ ᱵᱮᱼᱤᱡᱽᱡᱚᱛ ᱪᱟᱵᱟᱜ ᱛᱟᱢᱟ᱾ ᱪᱮᱫᱟᱜ ᱥᱮ ᱢᱤᱫᱴᱮᱱ ᱥᱠᱩᱞ ᱫᱚ ᱥᱤᱠᱪᱷᱤᱛ ᱞᱟᱹᱜᱤᱫ, ᱚᱞᱚᱜ ᱯᱟᱲᱦᱟᱜ ᱞᱟᱹᱜᱤᱫ ᱜᱚᱜᱚ ᱵᱟᱵᱟ ᱠᱤᱱ ᱠᱩᱞᱮᱫ ᱢᱮᱭᱟ, ᱟᱨ ᱱᱚᱝᱠᱟ ᱫᱩ ᱱᱚᱢᱵᱚᱨ ᱚᱱᱛᱮ ᱨᱮᱢ ᱠᱟᱹᱢᱤ ᱠᱷᱟᱱ ᱫᱚ ᱟᱹᱰᱤ ᱢᱟᱨᱟᱝ ᱢᱤᱫᱴᱮᱱ ᱚᱯᱚᱢᱟᱱ ᱦᱩᱭᱩᱜ ᱠᱟᱱᱟ᱾ ᱛᱚ ᱚᱱᱟ ᱠᱷᱟᱹᱛᱤᱨ ᱢᱮᱱᱟ, ᱛᱮᱦᱮᱧᱟᱜ ᱵᱷᱤᱰᱤᱭᱳ ᱠᱩᱲᱤ ᱟᱨ ᱠᱚᱲᱟ ᱢᱚᱡᱽ ᱛᱮ ᱦᱩᱫᱤᱥ ᱠᱟᱛᱮ ᱯᱮ ᱧᱮᱞᱟ, ᱟᱨ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱟᱨ ᱠᱟᱹᱢᱤ ᱯᱮ, ᱢᱟᱱᱟ ᱵᱟᱹᱱᱩᱜᱼᱟ ᱱᱚᱣᱟ ᱡᱤᱱᱤᱥ ᱠᱚᱨᱮ, ᱡᱟᱦᱟᱸ ᱫᱚ ᱥᱠᱩᱞ ᱪᱟᱞᱟᱜ ᱥᱚᱢᱚᱭ ᱵᱟᱫ ᱠᱟᱛᱮ᱾ ᱪᱮᱫᱟᱜ ᱥᱮ ᱢᱤᱫᱴᱮᱱ ᱥᱠᱩᱞ ᱫᱚ ᱥᱤᱠᱪᱷᱤᱛ ᱞᱟᱹᱜᱤᱫ ᱠᱚ ᱠᱩᱞᱮᱫ ᱢᱮᱭᱟ, ᱟᱨ ᱱᱚᱝᱠᱟ ᱫᱩ ᱱᱚᱢᱵᱚᱨ ᱨᱮᱢ ᱠᱟᱹᱢᱤ ᱠᱷᱟᱱ ᱫᱚ ᱟᱹᱰᱤ ᱠᱷᱟᱨᱟᱯ ᱦᱩᱭᱩᱜᱼᱟ᱾ ᱛᱚ ᱵᱟᱥ, ᱛᱮᱦᱮᱧᱟᱜ ᱵᱷᱤᱰᱤᱭᱳ ᱢᱚᱡᱽ ᱠᱟᱛᱮ ᱦᱩᱫᱤᱥ ᱠᱟᱛᱮ ᱧᱮᱞ ᱠᱟᱛᱮ ᱯᱮ